ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱟᱵᱚᱱ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱠᱟᱹᱡ ᱦᱟᱱᱛᱮ ᱯᱩᱨᱥᱩᱲᱤ ᱥᱮᱫ ᱠᱚ, ᱥᱩᱱᱫᱚᱨᱱᱚᱜᱚᱨ ᱥᱮᱫ ᱠᱚ ᱪᱟᱞᱟᱣ ᱦᱩᱭᱩᱜ ᱠᱟᱱᱟ᱾ ᱦᱚᱸ, ᱯᱟᱯᱟ ᱥᱟᱞᱟᱜ ᱪᱟᱞᱟᱜ ᱠᱟᱱᱟᱭ, ᱯᱟᱯᱟ ᱨᱮᱰᱤ ᱟᱠᱟᱱᱟᱭ᱾ ᱡᱚᱦᱟᱨ ᱜᱮ᱾ ᱦᱳᱭ, ᱪᱟᱞᱟᱜ ᱠᱟᱱᱟᱞᱮ ᱦᱟᱯᱮ ᱠᱮᱱᱴᱤᱱ ᱥᱮᱫ᱾ ᱠᱮᱱᱴᱤᱱ ᱥᱮᱫ᱾ ᱦᱚᱞᱟ ᱛᱟᱦᱮᱱ ᱚᱱᱟ ᱵᱟᱹᱧ ᱢᱮᱱ ᱞᱮᱭᱟ ᱛᱟᱦᱮᱱ, ᱚᱱᱟ ᱧᱮᱞ ᱠᱮᱫ ᱜᱮᱭᱟ ᱯᱮ ᱛᱟᱦᱮᱱ, ᱦᱚᱞᱟ ᱦᱮᱡ ᱞᱮᱱᱟ ᱛᱟᱦᱮᱱ, ᱦᱚᱞᱟ ᱜᱮ, ᱦᱚᱞᱟ ᱫᱚ ᱵᱟᱝ, ᱢᱟᱦᱫᱮᱨ ᱦᱤᱞᱳᱜ ᱪᱮ? ᱢᱟᱦᱫᱮᱨ ᱦᱤᱞᱳᱜ ᱦᱮᱡ ᱞᱮᱱᱟ, ᱦᱚᱞᱟ ᱫᱚ ᱛᱟᱦᱮᱱ ᱚᱱᱟ ᱠᱟᱹᱢᱤ ᱵᱟᱲᱟ ᱠᱟᱱᱟ ᱛᱟᱦᱮᱱ᱾ ᱛᱚᱵᱮ ᱱᱤᱛᱚᱜ ᱚᱱᱟ ᱠᱟᱹᱡ ᱚᱱᱟ ᱜᱷᱟᱹᱲᱤᱡ ᱧᱚᱜᱚᱜ ᱠᱟᱱᱟᱞᱤᱧ ᱫᱚ, ᱦᱟᱯᱮ ᱞᱚᱜᱚᱱ ᱞᱚᱜᱚᱱ ᱥᱮᱱ ᱜᱚᱫᱚᱜ ᱠᱟᱱᱟᱞᱤᱧ ᱦᱟᱸᱜ᱾ ᱛᱚ ᱱᱤᱛᱚᱜ ᱥᱮᱴᱮᱨ ᱱᱟᱞᱤᱧ ᱦᱟᱸᱜ ᱠᱮᱱᱴᱤᱱ, ᱪᱟᱞᱟᱜ ᱠᱟᱱᱟᱞᱤᱧ᱾ ᱵᱟᱵᱟ ᱢᱟᱲᱟᱝ ᱟᱠᱟᱱᱟᱭ᱾ ᱱᱤᱛᱚᱜ ᱱᱚᱱᱛᱮ ᱤᱱᱟᱹᱜ ᱜᱮ ᱵᱷᱤᱰᱤᱭᱳ ᱫᱟᱲᱮᱭᱟᱜᱼᱟ ᱦᱟᱸᱜ, ᱵᱷᱤᱰᱤᱭᱳ ᱵᱟᱠᱚ ᱤᱭᱟᱹᱭᱟ ᱱᱚᱰᱮ᱾ ᱛᱚ ᱛᱟᱵᱚᱱ ᱱᱤᱛᱚᱜ ᱠᱮᱱᱴᱤᱱ ᱠᱤᱨᱤᱧ ᱦᱮᱡ ᱦᱩᱭᱱᱟ᱾ ᱱᱚᱣᱟ ᱛᱚᱨᱟ ᱟᱹᱰᱤ ᱜᱟᱱ ᱥᱟᱢᱟᱱ ᱠᱚ ᱦᱮᱱᱟᱜᱼᱟ, ᱵᱮᱜᱽ ᱠᱚᱨᱮ ᱟᱹᱜᱩ ᱟᱠᱟᱫᱟᱹᱧ᱾ ᱟᱨ ᱯᱟᱯᱟ ᱢᱤᱫᱴᱮᱡ ᱥᱟᱵ ᱟᱠᱟᱫᱟᱭ ᱡᱷᱚᱞᱟ᱾ ᱠᱟᱹᱡ ᱮᱱᱟᱞᱤᱧ ᱠᱟᱹᱡ᱾ ᱛᱚ ᱟᱯᱮ ᱛᱚ ᱪᱮᱫ ᱞᱮᱠᱟᱱᱟᱜ ᱤᱭᱟᱹ ᱦᱩᱭᱩᱜᱼᱟ, ᱪᱮᱫ ᱞᱮᱠᱟ ᱛᱚᱞ ᱟᱞᱟᱝ ᱪᱮ ᱪᱮᱫ? ᱦᱳᱭ, ᱛᱚᱞ ᱟᱞᱟᱝ᱾ ᱱᱚᱣᱟᱴᱟᱜ ᱵᱟᱝ ᱤᱭᱟᱹᱭ ᱢᱟ ᱱᱚᱣᱟ᱾ ᱦᱳᱭ᱾ ᱛᱚ ᱟᱯᱮ ᱱᱚᱣᱟ ᱠᱚ ᱛᱚᱞ ᱵᱟᱲᱟ ᱦᱩᱭᱩᱜᱼᱟ᱾ ᱦᱮᱸ, ᱚᱱᱟ ᱛᱚᱞ ᱦᱩᱭᱱᱟ᱾ ᱱᱚᱰᱮ ᱛᱚᱞ ᱟᱠᱟᱫ ᱞᱤᱧ, ᱚᱱᱟ ᱫᱚ ᱱᱟᱜ ᱥᱟᱵ ᱮᱱᱟ ᱯᱟᱯᱟ᱾ ᱱᱤᱛᱚᱜ ᱰᱟᱭᱨᱮᱠᱴ ᱚᱲᱟᱜ ᱫᱚ ᱵᱟᱝ ᱜᱮ ᱪᱮ ᱱᱟᱦᱟᱜ᱾ ᱛᱚ ᱱᱤᱛᱚᱜ ᱱᱟᱜ ᱚᱱᱛᱮ ᱠᱟᱹᱡ ᱯᱩᱨᱥᱩᱲᱤ ᱥᱮᱫ ᱥᱮᱱ ᱧᱚᱜᱚᱜ ᱟᱹᱞᱤᱧ, ᱚᱱᱛᱮ ᱠᱷᱚᱱ ᱜᱮ ᱱᱟᱜ ᱥᱤᱫᱷᱟᱹ ᱚᱲᱟᱜ᱾ ᱵᱟᱠᱷᱟᱱ ᱛᱤᱱᱟᱹᱜ ᱦᱟᱱᱛᱮ ᱟᱨᱦᱚᱸ ᱚᱲᱟᱜ ᱪᱟᱞᱟᱜ ᱟᱹᱞᱤᱧ ᱟᱨᱦᱚᱸ ᱯᱩᱨᱥᱩᱲᱤ᱾ ᱟᱨ ᱱᱤᱛᱚᱜ ᱠᱟᱹᱡ ᱯᱩᱨᱥᱩᱲᱤ ᱥᱮᱫ ᱥᱮᱱ ᱦᱩᱭᱩᱜ ᱠᱟᱱᱟ ᱱᱟᱦᱟᱜ᱾ ᱟᱨ ᱱᱤᱛᱚᱜ ᱯᱩᱨᱥᱩᱲᱤ ᱨᱮ ᱦᱮᱡ ᱟᱠᱟᱱᱟᱞᱤᱧ ᱱᱚᱜᱼᱚ ᱱᱚᱛᱮ᱾ ᱯᱟᱯᱟ ᱚᱸᱰᱮ ᱨᱟᱱ ᱠᱤᱨᱤᱧ ᱦᱟᱛᱟᱲᱮᱭᱟᱭ, ᱱᱚᱰᱮ ᱜᱟᱹᱰᱤ ᱴᱷᱮᱱ ᱦᱤᱱᱟᱹᱧᱟ᱾ ᱟᱨ ᱪᱮᱫ ᱞᱮᱠᱟ ᱵᱮᱜᱽ ᱱᱚᱝᱠᱟ ᱢᱟᱲᱟᱝ ᱥᱮᱫ ᱟᱠᱟᱱ, ᱛᱟᱭᱱᱚᱢ ᱥᱮᱫ ᱠᱷᱟᱱᱮ ᱚᱱᱟ ᱡᱟᱭᱜᱟ ᱰᱷᱮᱨ ᱮᱥᱮᱫ ᱫᱚ ᱚᱱᱟ ᱞᱟᱹᱜᱤᱫ᱾ ᱱᱤᱛᱚᱜ ᱱᱚᱜᱼᱚᱭ ᱟᱨᱦᱚᱸ ᱫᱩ ᱛᱤᱱ ᱴᱷᱮᱱ ᱱᱟᱜ ᱛᱤᱸᱜᱩ ᱦᱩᱭᱩᱜᱼᱟ ᱱᱟᱦᱟᱜ, ᱦᱟᱱᱛᱮ ᱥᱮᱱ ᱦᱩᱭᱩᱜᱼᱟ, ᱚᱱᱟ ᱯᱚᱨᱮ ᱱᱟᱦᱟᱜ ᱚᱲᱟᱜ ᱪᱟᱞᱟᱜ ᱟᱹᱞᱤᱧ᱾ ᱛᱟᱨᱯᱚᱨᱮ ᱛᱤᱱᱟᱹᱜ ᱦᱩᱭᱱᱟ ᱱᱟᱦᱟᱜ, ᱱᱤᱛᱚᱜ ᱦᱟᱱᱛᱮ ᱪᱟᱞᱟᱜ ᱞᱟᱹᱜᱤᱫ ᱞᱤᱧ᱾ ᱛᱚ ᱛᱟᱵᱚᱱ ᱱᱤᱛᱚᱜ ᱥᱮᱴᱮᱨ ᱦᱩᱭᱱᱟ ᱚᱲᱟᱜ᱾ ᱱᱤᱛᱚᱜ ᱫᱷᱟᱨᱟ ᱜᱮ ᱦᱮᱡ ᱟᱠᱟᱱᱟᱞᱤᱧ᱾ ᱱᱤᱛᱚᱜ ᱚᱱᱟ ᱡᱷᱚᱞᱟ ᱠᱚ ᱨᱟᱲᱟ ᱤᱭᱟᱹ ᱱᱩᱭ ᱥᱚᱧᱡᱚᱭ᱾ ᱟᱯᱮ ᱦᱚᱸ ᱠᱟᱹᱡ ᱫᱮᱠᱷᱟᱣ ᱧᱚᱜ ᱯᱮᱭᱟᱞᱮ ᱪᱮᱫ ᱠᱚ ᱟᱹᱜᱩ ᱟᱠᱟᱫ ᱞᱮ᱾ ᱟᱞᱮ ᱞᱟᱹᱜᱤᱫ ᱠᱟᱹᱡ ᱟᱨ ᱢᱤᱫᱴᱮᱡ ᱩᱱᱤ ᱟᱝᱠᱮᱞ ᱱᱟᱜ, ᱩᱱᱤ ᱞᱟᱹᱜᱤᱫ ᱦᱚᱸ ᱠᱟᱹᱡ ᱦᱟᱛᱟᱣ ᱧᱚᱜ ᱟᱠᱟᱫ ᱞᱮ ᱱᱟᱜ ᱥᱟᱢᱟᱱ ᱠᱚ᱾ ᱱᱚᱣᱟ ᱫᱚ ᱢᱟᱢᱤ ᱫᱟᱠᱟ ᱡᱚᱡᱚᱢ ᱠᱟᱱᱟᱭ᱾ ᱪᱮᱫ ᱩᱛᱩ? ᱟᱹᱞᱩ ᱠᱚ, ᱟᱹᱞᱩ ᱵᱟᱹᱱᱩᱜᱼᱟ, ᱵᱮᱸᱜᱟᱲ ᱦᱮᱱᱟᱜᱼᱟ, ᱯᱷᱩᱞ ᱠᱚᱵᱤ, ᱴᱟᱢᱟᱴᱟᱨ, ᱤᱱᱟᱹ ᱜᱮ᱾ ᱟᱯᱮ ᱫᱮᱠᱷᱟᱣ ᱯᱮ ᱪᱮᱫ ᱠᱚ ᱟᱹᱜᱩ ᱟᱠᱟᱫ ᱞᱮ᱾ ᱚᱱᱟ ᱵᱚᱰᱤ ᱞᱳᱥᱚᱱ ᱫᱚ ᱱᱟᱦᱟᱜ ᱚᱱᱟ ᱪᱷᱮᱴᱤ ᱦᱮᱱᱟᱜᱼᱟ᱾ ᱪᱷᱮᱴᱤ ᱠᱷᱚᱱ ᱚᱱᱟ ᱯᱟᱸᱪᱴᱤ ᱫᱚ ᱱᱟᱦᱟᱜ ᱟᱝᱠᱟᱞ ᱦᱟᱛᱟᱣᱟᱭ᱾ पांच चाहिए अंकल। हम लोग एक ठो, हम लोग का अलग है थोड़ा, देखो, सुपर शाइन टाइप। क्या है सुपर शाइन की क्या लगे रहा? ᱚᱱᱛᱮ ᱟᱞᱟᱜᱽ ᱱᱚᱣᱟ ᱫᱚ᱾ और अंकल का है। ये तो अलग है। हाँ, तो वो सब एक है, वो सब वाला अलग था। ᱱᱚᱣᱟ ᱛᱚᱨᱟ ᱱᱚᱣᱟ ᱡᱷᱚᱞᱟ ᱱᱚᱣᱟ ᱯᱮᱨᱮᱡ ᱟᱠᱟᱱᱟ᱾ ᱛᱚ ᱱᱤᱛᱚᱜ ᱱᱟᱦᱟᱜ 6:30 ᱦᱩᱭᱩᱜ ᱠᱟᱱᱟ᱾ ᱟᱨᱦᱚᱸ ᱱᱤᱛᱚᱜ ᱥᱮᱱ ᱞᱮᱱᱟᱞᱮ ᱦᱟᱱᱛᱮ ᱯᱩᱨᱥᱩᱲᱤ ᱥᱮᱫ᱾ ᱱᱤᱛᱚᱜ ᱛᱮᱦᱮᱧ ᱫᱚ ᱯᱩᱨᱟᱹ ᱫᱤᱱ ᱦᱟᱱᱛᱮ ᱱᱟᱛᱮ ᱥᱮᱱ ᱛᱮᱜᱮ ᱤᱭᱟᱹ ᱥᱟᱭᱮᱱᱟ᱾ ᱟᱨ ᱟᱯᱮ ᱫᱮᱠᱷᱟᱣ ᱯᱮ ᱠᱟᱱᱟ ᱛᱮᱦᱮᱧ ᱪᱮᱫ ᱠᱚ ᱪᱤᱠᱟᱹ ᱠᱮᱜᱼᱟ ᱞᱮ᱾ ᱱᱚᱰᱮ ᱱᱟᱣᱟᱱᱟᱜ ᱠᱟᱹᱡ ᱞᱟᱜᱟᱣ ᱧᱚᱜ ᱟᱠᱟᱫ ᱞᱮ, ᱯᱟᱨᱫᱟ ᱵᱟᱞᱮ ᱞᱟᱜᱟᱣ ᱠᱟᱱᱟ ᱱᱚᱰᱮ, ᱵᱟᱥ ᱚᱱᱟ ᱨᱚᱰ ᱛᱮ ᱞᱟᱜᱟᱣ ᱠᱟᱱᱟ᱾ ᱱᱚᱣᱟ ᱛᱚᱨᱟ ᱱᱚᱣᱟ ᱨᱚᱰ ᱛᱮ ᱠᱤᱨᱤᱧ ᱟᱹᱜᱩ ᱟᱠᱟᱫ ᱞᱤᱧ᱾ ᱟᱨ ᱵᱟᱹᱞᱤᱧ ᱧᱮᱞ ᱞᱮᱭᱟ, ᱱᱚᱣᱟ ᱦᱮᱡ ᱠᱟᱛᱮ ᱧᱮᱞ ᱞᱮᱭᱟ, ᱦᱮᱡ ᱫᱚ ᱵᱟᱝ, ᱦᱚᱨ ᱨᱮᱜᱮ ᱛᱟᱦᱮᱱᱟ, ᱞᱮᱪᱚ ᱜᱮᱭᱟ᱾ ᱱᱚᱣᱟ ᱮᱴᱟᱜ ᱞᱮᱠᱟ ᱫᱷᱟᱨᱟ ᱦᱩᱭᱱᱟ, ᱵᱚᱫᱞᱤ ᱚᱱᱟ ᱛᱟᱭᱱᱚᱢ ᱛᱮ ᱱᱤᱛᱚᱜ ᱫᱚ ᱪᱟᱞᱟᱣ ᱦᱟᱛᱟᱲ ᱦᱩᱭᱩᱜᱼᱟ ᱱᱚᱣᱟ ᱛᱮᱜᱮ᱾ ᱱᱤᱛᱚᱜ ᱤᱱᱟᱹᱜ ᱞᱚᱜᱚᱱ ᱫᱚ ᱪᱮᱫ ᱞᱮᱠᱟ ᱵᱚᱫᱞᱤᱭᱟ ᱵᱚ? ᱦᱮᱸ, ᱱᱚᱱᱛᱮ ᱨᱮ ᱢᱟᱢᱤ ᱱᱤᱛᱚᱜ ᱥᱮᱱ ᱞᱮᱱ ᱫᱚᱞᱤᱧ ᱯᱩᱨᱥᱩᱲᱤ ᱠᱟᱹᱡ ᱚᱱᱟ ᱪᱟᱭ ᱠᱚ ᱛᱮᱭᱟᱨ ᱧᱚᱜ ᱜᱮᱭᱟᱭ᱾ ᱟᱹᱰᱤ ᱨᱟᱵᱟᱝ ᱠᱟᱱᱟ᱾ ᱦᱮᱸ, ᱢᱟᱢᱤ ᱧᱮᱞ ᱯᱮ ᱪᱮᱫ ᱞᱮᱠᱟ ᱩᱭᱩ ᱟᱠᱟᱱᱟᱭ᱾ ᱤᱧ ᱧᱮᱞ ᱢᱮ, ᱤᱧ ᱫᱚ ᱵᱤᱱᱟ ᱱᱚᱣᱟ ᱫᱚᱛᱚ ᱜᱮ ᱡᱮᱠᱮᱴ ᱦᱚᱸ ᱵᱟᱝ, ᱪᱮᱫ ᱦᱚᱸ ᱵᱟᱝ᱾ ᱟᱨ ᱢᱟᱢᱤ ᱫᱚ ᱚᱲᱟᱜ ᱵᱷᱤᱛᱨᱤ ᱨᱮᱜᱮ ᱩᱭᱩ ᱠᱚᱜ ᱠᱷᱟᱱᱮ ᱚᱱᱟ ᱫᱚ ᱨᱮᱭᱟᱲ ᱜᱮᱭᱟ, ᱦᱳᱭ ᱪᱮ ᱵᱟᱝ? ᱟᱨ ᱤᱧ ᱫᱚ ᱯᱩᱨᱟᱹ ᱫᱟᱬᱟ ᱦᱮᱡ ᱟᱠᱟᱱᱟᱹᱧ, ᱤᱱᱟᱹᱜ ᱵᱟᱝ ᱨᱮᱭᱟᱲ ᱠᱟᱱᱟ᱾ ᱟᱫᱚ ᱟᱢ ᱫᱚ ᱵᱟᱭ ᱨᱮᱭᱟᱲ ᱢᱮᱭᱟ? ᱵᱟᱝ ᱨᱮᱭᱟᱲ ᱢᱮᱭᱟ ᱚᱱᱟ ᱛᱷᱚᱲᱤ, ᱟᱢ ᱫᱚ ᱚᱱᱟ ᱠᱟᱹᱡ ᱚᱱᱟ ᱨᱮᱭᱟᱲ ᱨᱮ ᱥᱟᱦᱟᱣᱟᱢ ᱛᱚᱵᱮ ᱛᱚ᱾ ᱦᱮᱸ? ᱵᱟᱹᱧ ᱥᱟᱦᱟᱣᱟ᱾ ᱦᱳᱭ ᱛᱚ, ᱚᱱᱟ ᱟᱹᱞᱤᱧ ᱪᱮᱫ ᱞᱮᱠᱟ ᱢᱮᱱᱟᱜᱼᱟ, ᱥᱤᱛᱩᱝ ᱨᱮ ᱚᱱᱟ ᱠᱟᱹᱢᱤᱭᱟ, ᱚ ᱦᱚᱸ᱾ ᱚᱱᱠᱟ ᱥᱟᱦᱟ, ᱚᱱᱠᱟ ᱟᱢ ᱦᱚᱸ ᱨᱮᱭᱟᱲ ᱨᱮ ᱠᱟᱹᱢᱤ ᱢᱮ, ᱛᱚ ᱨᱮᱭᱟᱲ ᱮᱢ ᱤᱭᱟᱹᱜᱼᱟ᱾ ᱟᱪᱪᱷᱟ, ᱨᱮᱭᱟᱲ ᱨᱮ ᱵᱟᱹᱧ ᱠᱟᱹᱢᱤ ᱠᱟᱱ ᱛᱮ, ᱤᱧ ᱢᱟ ᱨᱮᱭᱟᱲ ᱨᱮᱜᱮᱧ ᱠᱟᱹᱢᱤ ᱠᱟᱱᱟ᱾ ᱦᱳᱭ ᱛᱚ, ᱛᱚᱵᱮ ᱱᱟ ᱚᱱᱠᱟ ᱜᱮ, ᱟᱹᱞᱤᱧ ᱪᱮᱫ ᱞᱮᱠᱟ ᱢᱮᱛᱟ ᱞᱤᱧᱟ ᱯᱮ? ᱨᱮᱭᱟᱲ ᱨᱮᱜᱮᱧ ᱠᱟᱹᱢᱤ ᱠᱟᱱᱟ, ᱢᱤᱫ ᱨᱚᱦᱚᱲ ᱜᱟᱥᱟᱣ ᱡᱚᱜ ᱵᱟᱲᱟᱭᱮᱫᱼᱟ᱾ ᱧᱮᱞ ᱯᱮ ᱱᱤᱛᱚᱜ ᱪᱟᱭ ᱛᱮᱭᱟᱨᱟ, ᱦᱟᱱᱮ ᱪᱮᱫ ᱠᱚ ᱮᱢᱮᱜᱼᱟ ᱱᱟᱦᱟᱜ? ᱪᱮᱫ ᱠᱚ ᱮᱢᱮᱜᱼᱟ? ᱟᱫᱨᱚᱠ ᱠᱚ, ᱜᱩᱴᱤ ᱢᱟᱹᱨᱤᱪ ᱠᱚ᱾ ᱚᱱᱟ ᱜᱚᱨᱚᱢ ᱢᱚᱥᱞᱟ ᱠᱷᱚᱱ ᱚᱰᱚᱠ ᱚᱰᱚᱠ ᱠᱟᱛᱮ, ᱚᱱᱟ ᱠᱚ ᱧᱟᱢ ᱧᱟᱢ ᱠᱟᱛᱮ ᱚᱸᱰᱮ ᱠᱷᱟᱹᱲᱤᱭᱟ᱾ ᱤᱭᱟᱹ ᱫᱷᱟᱨᱟ, ᱟᱨᱟᱜ ᱫᱷᱟᱨᱟ᱾ ᱡᱚᱠᱷᱚᱱ ᱠᱚ ᱠᱷᱟᱹᱥᱤ ᱠᱚ ᱦᱤᱡᱩᱜ ᱠᱟᱱᱟ᱾ ᱠᱟᱞᱟ ᱚᱱᱟ ᱢᱤᱨᱤᱪ ᱠᱚ ᱮᱢᱟ᱾ ᱠᱟᱞᱟ ᱢᱤᱨᱤᱪ ᱟᱨ ᱟᱫᱨᱟᱠ᱾ ᱛᱮᱡᱽ ᱯᱟᱛᱟ ᱠᱚ᱾ ᱛᱟᱨᱯᱚᱨᱮ ᱛᱮᱭᱟᱨᱮᱱᱟ ᱟᱨ ᱚᱱᱟ ᱠᱟᱹᱡ ᱚᱱᱟ ᱫᱚ ᱠᱮᱱᱴᱤᱱ ᱠᱷᱚᱱ ᱟᱹᱜᱩ ᱞᱮᱭᱟ ᱞᱤᱧ ᱪᱟᱱᱟᱪᱩᱨ, ᱚᱱᱟ ᱠᱚ ᱥᱟᱞᱟᱜ ᱱᱟᱜ ᱡᱚᱢ ᱦᱩᱭᱩᱜᱼᱟ᱾ ᱛᱚᱵᱮ ᱱᱚᱣᱟ ᱠᱟᱱᱟ᱾ ᱟᱨ ᱱᱤᱛᱚᱜ ᱱᱟᱦᱟᱜ 9 ᱥᱟᱲᱮ ᱞᱟᱹᱜᱤᱫ ᱫᱟᱠᱟ ᱠᱚ ᱦᱩᱭᱮᱱᱟ᱾ ᱤᱧ ᱡᱚᱢ ᱚᱱᱟ ᱦᱮᱡ ᱟᱠᱟᱱᱟ ᱠᱤᱪᱮᱱ ᱨᱮᱱᱟᱜ ᱫᱟᱠᱟ ᱤᱫᱤ᱾ ᱚᱱᱟ ᱫᱷᱟᱨᱮ ᱞᱤᱢᱵᱩ ᱟᱹᱜᱩ ᱟᱠᱟᱫ᱾ ᱚᱱᱟ ᱠᱟᱹᱡ ᱥᱚᱨ ᱫᱷᱟᱨᱟ ᱫᱤ ᱯᱩᱨᱟᱹ ᱛᱮᱦᱮᱧ ᱫᱚ ᱞᱚᱦᱚᱫ ᱮᱱ ᱜᱮᱭᱟ ᱥᱟᱨᱟ ᱠᱷᱚᱱᱟᱜ ᱱᱚᱰᱮ ᱢᱚᱡᱟ ᱦᱚᱨᱚᱜ ᱠᱟᱛᱮᱱ᱾ ᱱᱚᱰᱮ ᱫᱟᱜ ᱦᱤᱨᱤᱡ ᱟᱠᱟᱱᱟ, ᱱᱚᱰᱮ ᱫᱚ ᱥᱟᱨᱟ ᱠᱷᱚᱱᱟᱜ ᱞᱮᱵᱮᱫᱮᱫ ᱜᱮᱭᱟ, ᱡᱟᱦᱟᱸ ᱛᱤᱨᱮᱜᱮᱢ ᱦᱤᱡᱩᱜ ᱠᱟᱱᱟ ᱱᱚᱰᱮ ᱞᱮᱵᱮᱫᱚᱜ ᱠᱟᱱ ᱜᱮᱭᱟ᱾ ᱛᱚ ᱟᱯᱮ ᱢᱟᱢᱤ ᱱᱟᱜ ᱚᱱᱟ ᱥᱮᱱ ᱟᱠᱟᱱᱟ ᱦᱟᱱᱛᱮ ᱵᱟᱹᱨᱛᱟᱹᱱᱤ ᱤᱭᱟᱹ ᱪᱮ ᱦᱟᱱᱛᱮ ᱨᱮ ᱱᱚᱰᱮ ᱫᱟᱜ ᱪᱷᱟᱹᱱᱤ ᱞᱮᱫ ᱫᱚ ᱦᱟᱱᱛᱮ ᱨᱮ ᱫᱚᱦᱚ ᱦᱚᱴᱚ ᱠᱟᱜ ᱠᱟᱱᱟᱭ ᱰᱷᱟᱝᱠᱚᱲ ᱥᱮᱫ ᱨᱮ᱾ ᱟᱫᱚ ᱦᱤᱡᱩᱜᱼᱟ ᱱᱟᱜ ᱞᱩ ᱟᱹᱞᱤᱧᱟᱭ ᱱᱟᱜ᱾ ᱟᱯᱮ ᱱᱚᱣᱟ ᱞᱤᱢᱵᱩ ᱠᱚ ᱜᱮᱫ ᱦᱟᱛᱟᱲᱟᱹᱧ᱾ ᱱᱚᱣᱟ ᱛᱚᱨᱟ ᱛᱮᱦᱮᱧᱟᱜ ᱫᱟᱠᱟ, ᱚᱱᱟ ᱞᱤᱢᱵᱩ ᱟᱨ ᱚᱱᱟ ᱱᱟᱜ ᱠᱟᱞᱟ ᱱᱚᱢᱚᱠ ᱟᱨ ᱱᱚᱣᱟ ᱛᱚᱨᱟ ᱡᱤᱞ᱾ ᱱᱤᱛᱚᱜ ᱯᱩᱨᱟᱹ ᱠᱟᱹᱡ ᱚᱱᱟ ᱡᱤᱞ ᱠᱚ, ᱚᱱᱟ ᱠᱚ ᱯᱟᱱᱤᱨ ᱠᱚ ᱡᱚᱢ ᱦᱩᱭᱩᱜ ᱠᱟᱱᱟ᱾ ᱯᱟᱯᱟ ᱦᱮᱡ ᱟᱠᱟᱱ ᱫᱚᱭ, ᱯᱟᱯᱟ ᱦᱮᱡ ᱟᱠᱟᱱ ᱠᱟᱱᱟ, ᱚᱱᱟ ᱠᱚ ᱛᱮᱭᱟᱨ ᱦᱩᱭᱩᱜᱼᱟ, ᱡᱤᱞ ᱠᱚ ᱰᱷᱮᱨ, ᱡᱤᱞ ᱠᱚ ᱯᱟᱱᱤᱨ ᱠᱚ᱾ ᱛᱚ ᱟᱯᱮ ᱱᱚᱣᱟ ᱠᱚ ᱱᱤᱛᱚᱜ ᱡᱚᱢ ᱦᱩᱭᱩᱜ ᱠᱟᱱᱟ ᱱᱟᱦᱟᱜ᱾ ᱩᱭᱩ ᱠᱟᱛᱮ ᱱᱟᱦᱟᱜ ᱱᱚᱝᱠᱟ ᱡᱚᱢ ᱦᱩᱭᱱᱟ, ᱟᱫᱷᱟ ᱱᱚᱝᱠᱟ ᱩᱭᱩ ᱟᱨ ᱚᱱᱛᱮ ᱠᱟᱛᱮ ᱱᱟᱦᱟᱜ ᱡᱚᱢ᱾ ᱢᱟᱱᱮ ᱱᱩᱭ ᱟᱹᱜᱩ ᱠᱮᱜᱼᱟ ᱟᱡ ᱞᱟᱹᱜᱤᱫ᱾ तुम क्या खा रहा है? ᱢᱮᱨᱚᱢ ᱡᱤᱞ खा रहा है तुम भी? ᱢᱮᱨᱚᱢ ᱡᱤᱞ है ऐसे। ᱛᱟᱯᱮ ᱡᱚᱢ ᱞᱟᱹᱜᱤᱫ ᱵᱚᱱ ᱦᱟᱸᱜ᱾ ᱛᱚ ᱛᱟᱵᱚᱱ ᱱᱤᱛᱚᱜ ᱫᱟᱠᱟ ᱠᱚ ᱡᱚᱢ ᱦᱩᱭᱱᱟ᱾ ᱟᱨ ᱱᱤᱛᱚᱜ ᱫᱚ ᱚᱱᱟ ᱵᱷᱤᱰᱤᱭᱳ ᱠᱚ ᱮᱰᱤᱴᱤᱝ ᱟᱹᱧ ᱱᱟᱦᱟᱜ, ᱚᱱᱟ ᱯᱚᱨᱮ ᱱᱟᱦᱟᱜ ᱡᱟᱹᱯᱤᱫ ᱧᱚᱜᱟᱹᱧ᱾ ᱪᱮᱫᱟᱜ ᱪᱮ ᱛᱮᱦᱮᱧ ᱫᱩᱯᱚᱦᱚᱨ ᱵᱮᱲᱟ ᱠᱚ ᱵᱟᱹᱧ ᱡᱟᱹᱯᱤᱫ ᱞᱮᱭᱟ᱾ ᱛᱚᱵᱮ ᱤᱧ ᱟᱯᱮ ᱥᱮᱫ ᱠᱷᱚᱱ ᱵᱟᱝ ᱛᱮᱦᱮᱧᱟᱜ ᱵᱷᱞᱚᱜ ᱚᱱᱟ ᱠᱟᱹᱡ ᱠᱩᱥᱤᱭᱟᱜ ᱠᱷᱟᱱ ᱯᱮ, ᱞᱟᱭᱤᱠ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱤᱧ ᱟᱯᱮ ᱥᱮᱫ ᱠᱷᱚᱱ ᱵᱤᱫᱟᱹᱭ ᱦᱟᱛᱟᱣᱟᱹᱧ᱾ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾